ᱡᱚᱦᱟᱨ ᱜᱮ, ᱡᱚᱦᱟᱨ ᱜᱮ᱾ ᱫᱩᱲᱩᱵ ᱯᱮ ᱛᱟᱵᱚ ᱡᱚᱛᱚ ᱦᱚᱲ, ᱢᱟ ᱫᱩᱲᱩᱵ ᱯᱮ᱾ ᱟᱪᱪᱷᱟ, ᱥᱤᱫᱚ ᱟᱨ ᱥᱤᱵᱚ ᱢᱟ ᱵᱟᱹᱠᱤᱱ ᱧᱮᱞᱚᱜ ᱠᱟᱱᱟ, ᱚᱠᱟᱭᱮᱱᱟ ᱠᱤᱱ ᱛᱮᱦᱮᱧ ᱫᱚ? ᱵᱟᱹᱠᱤᱱ ᱦᱮᱡ ᱟᱠᱟᱱ ᱫᱚ? ᱩᱱᱠᱤᱱ ᱫᱚ ᱥᱟᱨ ᱵᱚᱞ ᱮᱱᱮᱡ ᱠᱤᱱ ᱥᱮᱱ ᱟᱠᱟᱱᱟ᱾ ᱵᱚᱞ ᱮᱱᱮᱡ ᱠᱤᱱ ᱥᱮᱱ ᱟᱠᱟᱱᱟ? ᱴᱤᱭᱩᱥᱚᱱ ᱵᱟᱹᱜᱤᱭᱟᱛᱮ ᱵᱚᱞ ᱮᱱᱮᱡ? ᱵᱟᱝᱟ ᱥᱟᱨ, ᱠᱟᱹᱨᱩ ᱫᱚ ᱮᱲᱮ ᱠᱟᱱᱟ, ᱩᱱᱠᱤᱱ ᱫᱚ ᱯᱟᱲ ᱫᱟᱜ ᱫᱩᱞ ᱠᱤᱱ ᱥᱮᱱ ᱟᱠᱟᱱᱟ᱾ ᱯᱟᱲ ᱫᱟᱜ ᱫᱩᱞ? ᱫᱟᱜ ᱫᱩᱞ ᱠᱤᱱ ᱥᱮᱱ ᱟᱠᱟᱱᱟ? ᱟᱪᱪᱷᱟ, ᱵᱮᱣᱞᱟ ᱟᱨ ᱰᱩᱢᱱᱤ ᱦᱚᱸ ᱵᱟᱹᱠᱤᱱ ᱧᱮᱞᱚᱜ ᱠᱟᱱ ᱫᱚ, ᱩᱱᱠᱤᱱ ᱫᱚ ᱚᱠᱟ ᱛᱮᱠᱤᱱ ᱪᱟᱞᱟᱣ ᱟᱠᱟᱱᱟ? ᱩᱱᱠᱤᱱ ᱫᱚ ᱥᱟᱨ ᱦᱩᱲᱩ ᱫᱤᱯᱤᱞ ᱠᱤᱱ ᱥᱮᱱ ᱟᱠᱟᱱᱟ᱾ ᱟᱫᱚ ᱩᱱᱠᱤᱱ ᱫᱚ ᱵᱟᱹᱠᱤᱱ ᱚᱞᱚᱜᱼᱟ? ᱟᱪᱪᱷᱟ, ᱴᱷᱤᱠ ᱜᱮᱭᱟ ᱛᱟᱵᱚ, ᱯᱟᱲᱦᱟᱣ ᱵᱚ ᱮᱦᱚᱵ ᱞᱮᱜᱮ᱾ ᱢᱟᱥᱮ ᱞᱟᱹᱭ ᱯᱮ ᱛᱟᱵᱚ, ᱪᱮᱫ ᱵᱚ ᱯᱟᱲᱦᱟᱜᱼᱟ ᱛᱮᱦᱮᱧ ᱫᱚ? ᱥᱟᱨ, ᱛᱮᱦᱮᱧ ᱫᱚ ᱜᱚᱬᱤᱛ ᱵᱚᱱ ᱯᱟᱲᱦᱟᱜᱼᱟ᱾ ᱥᱟᱨ, ᱵᱟᱠᱷᱟᱡ ᱛᱮᱦᱮᱧ ᱫᱚ ᱵᱤᱜᱽᱜᱟᱱ ᱵᱚ ᱯᱟᱲᱦᱟᱜᱼᱟ᱾ ᱵᱟᱝᱟ, ᱵᱟᱝᱟ ᱥᱟᱨ, ᱛᱮᱦᱮᱧ ᱫᱚ ᱥᱟᱦᱤᱛᱛᱚ ᱵᱚ ᱯᱟᱲᱦᱟᱜᱼᱟ᱾ ᱥᱟᱨ, ᱛᱮᱦᱮᱧ ᱫᱚ ᱚᱞᱪᱤᱠᱤ ᱵᱚ ᱯᱟᱲᱦᱟᱜᱼᱟ᱾ ᱟᱪᱪᱷᱟ, ᱴᱷᱤᱠ ᱜᱮᱭᱟ, ᱛᱮᱦᱮᱧ ᱫᱚ ᱚᱞᱪᱤᱠᱤ ᱵᱚ ᱯᱟᱲᱦᱟᱜᱼᱟ᱾ ᱚᱞᱪᱤᱠᱤ ᱫᱚ ᱟᱵᱚᱣᱟᱜ ᱚᱞ ᱠᱟᱱᱟ᱾ ᱛᱮᱦᱮᱧ ᱫᱚ ᱚᱞᱪᱤᱠᱤ ᱜᱮᱵᱚ ᱯᱟᱲᱦᱟᱜᱼᱟ᱾ ᱦᱳᱭ᱾ ᱚᱞᱪᱤᱠᱤ ᱚᱞ ᱠᱚᱯᱮ ᱪᱮᱫ ᱟᱠᱟᱫᱼᱟ ᱪᱮ ᱵᱟᱝᱟ? ᱜᱟᱱ ᱜᱮᱭᱟ ᱥᱟᱨ᱾ ᱟᱪᱪᱷᱟ, ᱚᱞ ᱪᱮᱢᱮᱫ ᱯᱟᱲᱦᱟᱣ ᱯᱮ ᱜᱟᱱᱟ ᱪᱮ ᱵᱟᱝᱟ ᱛᱟᱵᱚ? ᱜᱟᱱ ᱜᱮᱭᱟ ᱥᱟᱨ᱾ ᱚᱞ ᱪᱮᱢᱮᱫ ᱯᱟᱲᱦᱟᱣ ᱦᱚᱸᱯᱮ ᱜᱟᱱ ᱜᱮᱭᱟ? ᱦᱳᱭ᱾ ᱟᱪᱪᱷᱟ, ᱴᱷᱤᱠ ᱜᱮᱭᱟ᱾ ᱛᱮᱦᱮᱧ ᱫᱚ ᱚᱞ ᱪᱮᱢᱮᱫ ᱠᱷᱚᱱᱟᱜ ᱤᱧ ᱠᱩᱞᱤ ᱯᱮᱭᱟ᱾ ᱞᱟᱹᱭᱟ ᱛᱚᱯᱮ? ᱦᱳᱭ᱾ ᱢᱟᱥᱮ ᱞᱟᱹᱭ ᱯᱮ, ᱚᱞᱪᱤᱠᱤ ᱚᱞ ᱫᱚ ᱛᱟᱵᱚ ᱛᱤᱱᱟᱹᱜ ᱜᱚᱴᱟᱝᱟ? ᱚᱞᱪᱤᱠᱤ ᱚᱞ ᱫᱚ 30 ᱜᱚᱴᱟᱝᱟ᱾ ᱟᱪᱪᱷᱟ, ᱴᱷᱤᱠ ᱜᱮᱭᱟ, ᱢᱟ ᱫᱩᱲᱩᱵ ᱢᱮ᱾ ᱟᱨ ᱚᱞ ᱪᱤᱠᱤ ᱚᱞ ᱥᱟᱶ ᱟᱨ ᱪᱮᱫ ᱚᱞ ᱠᱚ ᱢᱮᱱᱟᱜᱼᱟ? ᱥᱟᱨ, ᱤᱧᱤᱧ ᱞᱟᱹᱭᱟ᱾ ᱟᱪᱪᱷᱟ, ᱢᱟᱥᱮ ᱞᱟᱹᱭ ᱢᱮ ᱛᱟᱵᱚ᱾ ᱢᱩ ᱴᱩᱰᱟᱹᱜ, ᱜᱟᱹᱞᱦᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱟᱪᱪᱷᱟ, ᱴᱷᱤᱠ ᱜᱮ ᱢᱮᱱ ᱟᱠᱟᱜᱼᱟᱭ᱾ ᱴᱷᱤᱠ ᱜᱮ ᱢᱮᱱ ᱟᱠᱟᱜᱼᱟᱭ ᱪᱮ ᱵᱟᱝᱟ? ᱦᱳᱭ᱾ ᱟᱪᱪᱷᱟ, ᱫᱩᱲᱩᱵ ᱢᱮ ᱛᱟᱵᱚ᱾ ᱢᱟᱥᱮ ᱞᱟᱹᱭ ᱯᱮ ᱛᱟᱵᱚ, ᱪᱤᱞᱤ ᱠᱚ ᱠᱚᱠᱞᱚᱣᱟ? ᱥᱟᱨ, ᱤᱧᱤᱧ ᱞᱟᱹᱭᱟ᱾ ᱥᱟᱨ, ᱤᱧᱤᱧ ᱞᱟᱹᱭᱟ᱾ ᱥᱟᱨ, ᱤᱧᱤᱧ ᱞᱟᱹᱭᱟ᱾ ᱚᱠᱚᱭᱮ ᱞᱟᱹᱭᱟ? ᱚᱠᱚᱭᱮ ᱞᱟᱹᱭᱟ? ᱟᱪᱪᱷᱟ ᱨᱟᱡᱩ, ᱢᱟᱥᱮ ᱟᱢ ᱛᱟᱵᱚ ᱞᱟᱹᱭ ᱢᱮ, ᱪᱤᱞᱤ ᱠᱚ ᱠᱚᱠᱞᱚᱣᱟ? ᱥᱟᱨ, ᱥᱩᱨᱟᱹᱭᱮ ᱠᱚᱠᱞᱚᱣᱟ᱾ ᱥᱩᱨᱟᱹᱭᱮ ᱠᱚᱠᱞᱚᱣᱟ? ᱦᱳᱭ᱾ ᱪᱮᱫ ᱞᱮᱠᱟᱨᱮᱢ ᱵᱟᱲᱟᱭ ᱠᱮᱜᱼᱟ ᱥᱩᱨᱟᱹᱭᱮ ᱠᱚᱠᱞᱚᱣᱟ? ᱦᱚᱞᱟᱢ ᱠᱩᱞᱤ ᱠᱮᱫ ᱫᱚ ᱥᱩᱨᱟᱹᱭ, ᱥᱩᱨᱟᱹᱭ ᱫᱚ ᱢᱤᱫᱴᱤᱡ ᱦᱚᱸ ᱵᱟᱭ ᱞᱟᱹᱭ ᱫᱟᱲᱮᱭᱟᱫᱟ᱾ ᱚᱱᱟᱛᱮ ᱩᱱᱤ ᱫᱚᱭ ᱠᱚᱠᱞᱚ ᱜᱮᱭᱟ᱾ ᱵᱟᱝᱟ ᱥᱟᱨ, ᱨᱟᱡᱩ ᱫᱚ ᱵᱷᱩᱞ ᱜᱮ ᱞᱟᱹᱭ ᱠᱟᱜᱼᱟ, ᱤᱧᱤᱧ ᱞᱟᱹᱭᱟ᱾ ᱟᱢᱮᱢ ᱞᱟᱹᱭᱟ? ᱟᱪᱪᱷᱟ, ᱢᱟᱥᱮ ᱞᱟᱹᱭ ᱢᱮ ᱛᱚᱵᱮ, ᱪᱤᱞᱤ ᱠᱚ ᱠᱚᱠᱞᱚᱣᱟ? ᱠᱚᱠᱚᱨ ᱠᱚ ᱠᱚᱠᱞᱚᱣᱟ᱾ ᱠᱚᱠᱚᱨ ᱠᱚ ᱠᱚᱠᱞᱚᱣᱟ? ᱦᱳᱭ᱾ ᱠᱚᱠᱚᱨ ᱠᱚ ᱠᱚᱠᱞᱚᱣᱟ᱾ ᱴᱷᱤᱠ, ᱴᱷᱤᱠ ᱜᱮᱢ ᱞᱟᱹᱭ ᱠᱮᱜᱼᱟ ᱛᱟᱵᱚ᱾ ᱮᱛᱮᱭᱟ ᱨᱚᱛᱚᱱ, ᱠᱚᱠᱚᱨ ᱫᱚ ᱪᱮᱫ ᱞᱮᱠᱟ ᱛᱮᱠᱚ ᱠᱚᱠᱞᱚᱣᱟ? ᱵᱟᱪᱮᱢ ᱵᱟᱰᱟᱭᱟ ᱤᱱᱟᱹ ᱦᱚᱸ? ᱩᱱᱠᱩ ᱫᱚ ᱞᱩᱸᱰᱩ ᱞᱩᱸᱰᱩ ᱠᱚ ᱠᱚᱭᱚᱜ ᱠᱟᱜ ᱫᱚ, ᱚᱱᱟ ᱪᱤᱠᱟ ᱠᱚ ᱠᱚᱠᱞᱚᱣᱟ᱾ ᱚᱦᱚ, ᱚᱱᱟ ᱠᱷᱟᱹᱛᱤᱨ ᱠᱚ ᱠᱚᱠᱞᱚᱣᱟ? ᱦᱳᱭ᱾ ᱥᱩᱨᱟᱹᱭ ᱟᱡ ᱜᱚᱲᱚᱢ ᱦᱟᱲᱟᱢᱟᱜ ᱢᱮᱫ ᱦᱚᱸ ᱛᱟᱭ ᱞᱩᱸᱰᱩ ᱞᱩᱸᱰᱩ ᱜᱮᱭᱟ᱾ ᱩᱱᱤ ᱦᱚᱸ ᱯᱟᱞᱮᱱ ᱮ ᱠᱚᱠᱞᱚᱣᱟ? ᱦᱮᱸ, ᱩᱱᱤ ᱫᱚ ᱵᱟᱭ ᱠᱚᱠᱞᱚᱣᱟ᱾ ᱮᱭ, ᱟᱹᱵᱤᱱ ᱫᱚ ᱪᱮᱫ ᱠᱚᱵᱤᱱ ᱯᱷᱟᱥᱟᱨ ᱯᱷᱩᱥᱩᱨᱚᱜ ᱠᱟᱱᱟ? ᱛᱷᱤᱨᱚᱜ ᱵᱤᱱ, ᱱᱚᱛᱮ ᱠᱚᱭᱚᱜ ᱵᱤᱱ᱾ ᱯᱷᱟᱥᱟᱨ ᱯᱷᱩᱥᱩᱨ ᱠᱤᱱ ᱪᱷᱩᱴᱟᱹᱣ ᱮᱱᱟ᱾ ᱚᱞᱚᱜ ᱠᱟᱱᱟ ᱵᱚᱱ ᱯᱟᱨᱟ᱾ ᱟᱞᱚᱯᱮ ᱠᱟᱞᱠᱟᱞᱟ ᱵᱟᱲᱟᱜᱼᱟ ᱛᱟᱵᱚ᱾ ᱤᱧ ᱡᱟᱦᱟᱸᱧ ᱠᱩᱞᱤ ᱯᱮᱭᱟ, ᱴᱷᱤᱠ ᱴᱷᱤᱠ ᱞᱟᱹᱱᱟᱹᱭ ᱮᱢ ᱯᱮ, ᱦᱮᱸ? ᱦᱳᱭ᱾ ᱟᱪᱪᱷᱟ, ᱢᱟᱥᱮ ᱱᱤᱛᱚᱝ ᱫᱚ ᱛᱟᱵᱚ ᱞᱟᱹᱭ ᱯᱮ, ᱪᱤᱞᱤ ᱫᱟᱨᱟᱭ ᱠᱟᱱᱟᱭ? ᱵᱟᱱᱟᱭ ᱫᱟᱨᱟᱭ ᱠᱟᱱᱟ᱾ ᱵᱟᱱᱟᱭ ᱫᱟᱨᱟᱭ ᱠᱟᱱᱟ? ᱦᱳᱭ᱾ ᱟᱨ ᱚᱠᱚᱭ ᱨᱟᱨᱟᱜ ᱠᱟᱱᱟ? ᱨᱟᱱᱚᱭ ᱨᱟᱨᱟᱜ ᱠᱟᱱᱟ᱾ ᱨᱟᱱᱚᱭ ᱨᱟᱨᱟᱜ ᱠᱟᱱᱟ? ᱦᱳᱭ᱾ ᱟᱫᱚ ᱥᱟᱨ, ᱨᱟᱱᱚ ᱫᱚ ᱪᱮᱫ ᱠᱷᱟᱹᱛᱤᱨ ᱮ ᱨᱟᱨᱟᱜ ᱠᱟᱱᱟ? ᱪᱮᱫ ᱮᱢ ᱵᱟᱰᱟᱭᱟ? ᱟᱡ ᱵᱟᱵᱟᱭ ᱫᱟᱞ ᱠᱮᱫᱮᱭᱟ, ᱚᱱᱟ ᱠᱷᱟᱹᱛᱤᱨ ᱮ ᱨᱟᱨᱟᱜ ᱠᱟᱱᱟ᱾ ᱳᱦᱳ, ᱟᱫᱚ ᱪᱮᱫ ᱠᱷᱟᱹᱛᱤᱨ ᱠᱚ ᱫᱟᱞ ᱠᱮᱫᱮᱭᱟ? ᱩᱱᱤ ᱵᱟᱭ ᱚᱞᱚᱜ ᱠᱟᱱ ᱫᱚ, ᱚᱱᱟ ᱠᱷᱟᱹᱛᱤᱨ ᱠᱚ ᱠᱟᱹᱲᱟᱹᱭ ᱠᱮᱫᱮᱭᱟ᱾ ᱮᱭ, ᱮᱭ, ᱟᱯᱮ ᱛᱷᱤᱨ ᱞᱮᱱ ᱵᱤᱱ, ᱪᱮᱫ ᱠᱚᱵᱤᱱ ᱵᱷᱚᱴᱨᱚ ᱵᱷᱚᱴᱨᱚᱜ ᱠᱟᱱᱟ? ᱱᱚᱛᱮ ᱠᱚᱭᱚᱜ ᱵᱤᱱ᱾ ᱮᱱᱟᱝ ᱠᱷᱚᱱ ᱯᱚᱨᱮᱧ ᱢᱮᱛᱟᱫ ᱵᱤᱱᱟ, ᱚᱞᱚᱜ ᱡᱚᱦᱚᱜ ᱫᱚ ᱟᱞᱚᱯᱮ ᱠᱟᱞᱠᱟᱞᱟᱜᱼᱟ᱾ ᱟᱨᱦᱚᱸ ᱟᱹᱵᱤᱱ ᱫᱚᱵᱤᱱ ᱵᱷᱚᱴᱨᱚ ᱵᱷᱚᱴᱨᱚᱜ ᱠᱟᱱ ᱜᱮᱭᱟ᱾ ᱛᱷᱤᱨ ᱛᱷᱟᱨ ᱛᱟᱦᱮᱱ ᱯᱮ᱾ ᱟᱨ ᱢᱤᱫᱴᱤᱡ ᱠᱩᱠᱞᱤ ᱛᱟᱵᱚ ᱞᱟᱹᱭ ᱯᱮ᱾ ᱢᱩᱡ ᱟᱨ ᱩᱨᱩ ᱫᱚ ᱚᱠᱟ ᱞᱮᱠᱟ ᱠᱚ ᱠᱟᱹᱢᱤᱭᱟ? ᱥᱟᱨ, ᱢᱩᱡ ᱠᱟᱹᱢᱤ ᱠᱩᱨᱩᱢᱩᱴᱩ, ᱩᱨᱩ ᱠᱟᱹᱢᱤ ᱟᱹᱴᱩ ᱯᱟᱹᱴᱩ᱾ ᱩᱱᱠᱩ ᱛᱩᱨᱩᱭ ᱠᱟᱹᱢᱤ ᱦᱚᱲ ᱚᱠᱟ ᱦᱚᱸ ᱵᱟᱭ ᱯᱩᱪᱩᱡᱟ᱾ ᱟᱪᱪᱷᱟ, ᱠᱚᱜ ᱦᱚᱴᱚᱜ ᱫᱚ ᱚᱠᱟ ᱞᱮᱠᱟᱱᱟ? ᱟᱨ ᱦᱚᱨᱚ ᱦᱚᱴᱚᱜ ᱫᱚ ᱚᱠᱟ ᱞᱮᱠᱟᱱᱟ? ᱠᱚᱜ ᱦᱚᱴᱚᱜ ᱠᱚᱭᱰᱚᱜ, ᱦᱚᱨᱚ ᱦᱚᱴᱚᱜ ᱥᱚᱢᱰᱚᱜ᱾ ᱥᱟᱨ, ᱠᱚᱜ ᱦᱚᱴᱚᱜ ᱫᱚ ᱪᱮᱫ ᱞᱮᱠᱟ ᱠᱚᱭᱰᱚᱜᱼᱟ? ᱤᱱᱟᱹ ᱦᱚᱸ ᱪᱮ ᱵᱟᱢ ᱵᱟᱲᱟᱭᱟ? ᱠᱚᱭᱰᱚᱜ ᱢᱟᱱᱮ ᱢᱟ ᱠᱟᱲᱵᱩᱝ᱾ ᱤᱱᱟᱹ ᱦᱚᱸ ᱵᱟᱭ ᱵᱟᱰᱟᱭᱟ᱾ ᱦᱚᱨᱚ ᱦᱚᱴᱚᱜ ᱥᱚᱢᱰᱚᱜ, ᱚᱠᱟ ᱞᱮᱠᱟ ᱥᱚᱢᱰᱚᱜ ᱮᱱᱟ ᱞᱟᱹᱭᱟᱹᱧ ᱢᱮ᱾ ᱟᱸᱴ ᱠᱟᱛᱷᱟ ᱫᱚ ᱥᱚᱢᱰᱚᱜ ᱫᱚ ᱪᱮᱫ? ᱟᱹᱵᱤᱱ ᱫᱚ ᱤᱧᱟᱹᱜ ᱵᱚᱦᱚᱜ ᱦᱟᱛᱟᱝ ᱵᱤᱱ ᱡᱚᱢ ᱪᱟᱵᱟ ᱩᱛᱟᱹᱨᱟ᱾ ᱢᱤᱫ ᱞᱮᱛᱟᱲ ᱵᱤᱱ ᱵᱷᱚᱴᱚᱨ ᱵᱷᱚᱴᱚᱨ ᱮᱱ ᱫᱚ᱾ ᱛᱷᱤᱨ ᱧᱚᱜᱚᱜ ᱵᱤᱱ᱾ ᱥᱟᱨ, ᱚᱞ ᱪᱤᱠᱤ ᱫᱚ ᱤᱱᱟᱹᱜ ᱜᱮᱵᱚ ᱯᱟᱲᱦᱟᱜᱼᱟ, ᱤᱝᱞᱤᱥ ᱠᱚᱫᱚ ᱵᱟᱵᱚ ᱯᱟᱲᱦᱟᱜᱼᱟ᱾ ᱤᱝᱞᱤᱥ ᱯᱟᱹᱨᱤ ᱵᱚ ᱯᱟᱲᱦᱟᱜᱼᱟ? ᱦᱳᱭ ᱥᱟᱨ, ᱱᱤᱛᱚᱜ ᱫᱚ ᱤᱝᱞᱤᱥ ᱛᱮᱜᱮ ᱵᱚ ᱯᱟᱲᱦᱟᱜᱼᱟ᱾ ᱟᱪᱪᱷᱟ, ᱴᱷᱤᱠ ᱜᱮᱭᱟ, ᱱᱤᱛᱚᱝ ᱫᱚ ᱤᱝᱞᱤᱥ ᱯᱟᱹᱨᱤ ᱵᱚ ᱯᱟᱲᱦᱟᱜᱼᱟ᱾ ᱟᱪᱪᱷᱟ, ᱤᱝᱞᱤᱥ ᱚᱞ ᱠᱚ ᱡᱚᱛᱚ ᱦᱚᱲ ᱯᱮ ᱜᱟᱱᱟ? ᱦᱳᱭ, ᱜᱟᱱ ᱜᱮᱭᱟᱞᱮ᱾ ᱜᱟᱱᱟᱯᱮ? ᱦᱳᱭ᱾ ᱟᱪᱪᱷᱟ, ᱠᱩᱞᱤ ᱯᱮᱭᱟ ᱱᱟᱦᱟᱜ ᱤᱧ ᱱᱤᱛᱚᱝ, ᱦᱳᱭ᱾ ᱢᱟᱥᱮ ᱛᱟᱵᱚ ᱞᱟᱹᱭ ᱯᱮ, A for? ᱡᱚᱛᱚ ᱦᱚᱲ ᱯᱮ ᱜᱟᱱ ᱜᱮᱭᱟ? ᱦᱳᱭ᱾ ᱟᱪᱪᱷᱟ, ᱱᱚᱣᱟ ᱫᱚᱭ ᱞᱟᱹᱭᱟ ᱚᱠᱚᱭ? ᱠᱟᱹᱯᱨᱟᱹᱭ ᱞᱟᱹᱭᱟ᱾ ᱢᱟ ᱠᱟᱹᱯᱨᱟᱹ ᱞᱟᱹᱭ ᱢᱮ, A for ᱪᱮᱫ ᱦᱩᱭᱩᱜᱼᱟ? A for apple. ᱠᱟᱹᱯᱨᱟᱹ ᱫᱚ ᱚᱠᱚᱭ ᱥᱟᱞᱟᱜ ᱮ ᱯᱷᱳᱱ ᱠᱟᱱᱟ? ᱯᱷᱩᱞᱮ ᱢᱮᱱᱮᱫ ᱫᱚ᱾ A for ᱫᱚ ᱮᱯᱩᱞ ᱦᱩᱭᱩᱜᱼᱟ, ᱮᱯᱩᱞ ᱢᱟᱱᱮ ᱥᱮᱭᱚ᱾ ᱮᱯᱩᱞ ᱢᱟᱱᱮ ᱥᱮᱭᱚ᱾ ᱮᱭ, ᱪᱤᱠᱟᱹᱜ ᱠᱟᱱᱟ ᱵᱤᱱ? ᱛᱷᱤᱨᱚᱜ ᱵᱤᱱ᱾ ᱟᱹᱰᱤ ᱯᱚᱦᱚ ᱠᱤᱱ ᱵᱚᱫᱢᱟᱥ ᱠᱟᱱᱟ ᱮᱸᱜᱟᱛᱮ ᱱᱩᱠᱤᱱ᱾ ᱱᱤᱛᱚᱝ ᱫᱚ B for, B for ᱪᱮᱫ ᱦᱩᱭᱩᱜᱼᱟ? ᱞᱟᱹᱭ ᱯᱮ ᱛᱟᱵᱚ᱾ ᱱᱚᱣᱟ ᱦᱚᱸ ᱡᱚᱛᱚ ᱦᱚᱲ ᱯᱮ ᱜᱟᱱ ᱜᱮᱭᱟ? ᱦᱳᱭ᱾ ᱟᱪᱪᱷᱟ, ᱚᱠᱚᱭᱮ ᱞᱟᱹᱭᱟ? ᱦᱟᱹᱱᱤ ᱥᱤᱛᱟᱭ ᱞᱟᱹᱭᱟ ᱛᱟᱵᱚ, ᱦᱮᱸ? ᱟᱪᱪᱷᱟ, ᱢᱟᱥᱮ ᱥᱤᱛᱟ, ᱵᱮᱨᱮᱫ ᱠᱟᱛᱮ ᱞᱟᱹᱭ ᱢᱮ᱾ B for bag ᱦᱩᱭᱩᱜᱼᱟ, ᱥᱟᱨ᱾ B for bag. ᱟᱞᱮ ᱚᱲᱟᱜ ᱨᱮ ᱢᱮᱱᱟᱜᱼᱟ ᱢᱟᱨᱟᱝ ᱚᱠᱚᱡ ᱡᱷᱩᱞᱟᱹ ᱵᱮᱜᱽ᱾ ᱤᱧ ᱵᱟᱵᱟ ᱚᱱᱟ ᱵᱮᱜᱽ ᱛᱮ ᱡᱤᱞ ᱠᱚ ᱟᱲᱟᱜ ᱠᱚᱭ ᱟᱹᱜᱩᱭᱟ ᱦᱟᱴ ᱠᱷᱚᱱ᱾ ᱤᱧ ᱵᱟᱵᱟ ᱦᱚᱸᱭ ᱟᱹᱜᱩᱭᱟ᱾ ᱟᱪᱪᱷᱟ, C ᱠᱷᱚᱱ ᱫᱚ ᱪᱮᱫ ᱦᱩᱭᱩᱜᱼᱟ? ᱚᱠᱚᱭ ᱞᱟᱹᱭᱟᱭ? ᱦᱮᱸ, ᱛᱚᱵᱮ ᱚᱠᱚᱭ ᱞᱟᱹᱭᱟ ᱱᱚᱣᱟ ᱫᱚ? ᱱᱚᱣᱟ ᱫᱚᱭ ᱞᱟᱹᱭᱟ, ᱚᱠᱚᱭ ᱞᱟᱹᱭᱟᱭ? ᱠᱩᱱᱟᱹᱢᱤ ᱞᱟᱹᱭᱟᱭ᱾ CAT, cat, ᱢᱟᱱᱮ ᱯᱩᱥᱤ᱾ ᱢᱤᱭᱟᱣ, ᱢᱤᱭᱟᱣ᱾ ᱪᱤᱠᱟᱹᱜ ᱠᱟᱱᱟᱢ? ᱛᱷᱤᱨ ᱠᱚᱜ ᱢᱮ᱾ ᱠᱮᱴ ᱫᱚᱠᱚ ᱢᱤᱭᱟᱣ ᱢᱤᱭᱟᱣᱚᱜᱼᱟ᱾